ᱠᱩᱞᱤ ᱞᱮᱫ ᱠᱚᱣᱟ ᱡᱮ ᱟᱞᱮ ᱛᱮ ᱵᱮᱱᱟᱣ ᱵᱟᱹᱫᱽ ᱵᱟᱹᱭᱦᱟᱹᱲ, ᱵᱤᱨ ᱵᱩᱨᱩ ᱢᱟᱜ ᱴᱟᱺᱰᱤ ᱠᱟᱛᱮ ᱟᱞᱮ ᱛᱮ ᱤᱛᱟᱹ ᱮᱨᱟᱜ ᱛᱮ ᱟᱯᱮ ᱫᱚ ᱪᱮᱫ ᱠᱷᱟᱹᱛᱤᱨ ᱴᱮᱠᱥ ᱞᱮ ᱮᱢᱟ ᱯᱮᱭᱟ, ᱠᱷᱟᱡᱽᱱᱟ ᱞᱮ ᱮᱢᱟ ᱯᱮᱭᱟ? ᱟᱞᱮ ᱢᱟ ᱱᱤᱡᱮ ᱛᱮᱜᱮ ᱡᱮᱛᱮᱭᱟᱜ ᱞᱮ ᱵᱮᱱᱟᱣᱮᱜᱼᱟ, ᱱᱤᱡᱮ ᱛᱮᱞᱮ ᱪᱟᱥ ᱟᱵᱟᱫᱮᱜᱼᱟ᱾ ᱵᱟᱝ ᱜᱮ, ᱢᱮᱱᱮᱫᱼᱟ, ᱵᱨᱤᱴᱤᱥ ᱥᱚᱨᱠᱟᱨᱮ ᱦᱩᱠᱩᱢ ᱟᱠᱟᱫᱼᱟ, ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱚᱛ ᱦᱟᱥᱟ ᱪᱟᱹᱥᱤ ᱠᱚ ᱛᱮᱦᱮᱧ ᱡᱟᱦᱟᱸ ᱛᱤᱱᱟᱹᱜ ᱜᱮᱠᱚ ᱪᱟᱥᱵᱟᱥᱟ ᱟᱨ ᱠᱚ ᱛᱟᱦᱮᱱᱟ, ᱟᱞᱮ ᱫᱚ ᱩᱱᱠᱩ ᱴᱷᱮᱱ ᱠᱷᱚᱱ ᱜᱮ ᱴᱮᱠᱥ ᱟᱨ ᱠᱷᱟᱡᱽᱱᱟ ᱞᱮ ᱦᱟᱛᱟᱣᱟ᱾ ᱱᱚᱣᱟ ᱠᱚ ᱢᱮᱱ ᱠᱟᱛᱮ ᱥᱤᱫᱩ ᱠᱟᱹᱱᱦᱩ ᱫᱚᱥᱟᱨ ᱠᱤᱱ ᱞᱟᱹᱲᱦᱟᱹᱭ ᱞᱮᱱᱟ᱾ ᱯᱟᱹᱦᱤᱞ ᱨᱮᱫᱚ ᱵᱟᱵᱟ ᱛᱤᱞᱠᱟᱹ ᱢᱟᱹᱡᱷᱤ, ᱤᱱᱟᱹ ᱛᱟᱭᱚᱢ ᱥᱤᱫᱩ ᱠᱟᱹᱱᱦᱩ, ᱪᱟᱸᱫᱽ ᱵᱷᱳᱭᱨᱳᱵ 1855-56 ᱨᱮ ᱡᱟᱦᱟᱸ ᱟᱹᱠᱤᱱᱟᱜ ᱛᱟᱯᱟᱢ ᱞᱟᱹᱲᱦᱟᱹᱭ, ᱵᱨᱤᱴᱤᱥᱟᱜ ᱟᱹᱫᱤᱢ ᱥᱟᱶᱛᱟ ᱠᱷᱮᱨᱣᱟᱲ ᱵᱚᱝᱥᱚ ᱠᱚ ᱡᱟᱦᱟᱸ ᱵᱟᱧᱪᱟᱣ ᱞᱟᱹᱜᱤᱫ ᱵᱨᱤᱴᱤᱥᱟᱜ ᱦᱩᱠᱩᱢᱚᱛ ᱟᱫᱷᱟᱨ ᱛᱮ ᱟᱵᱚᱭᱤᱡ ᱢᱟ ᱵᱩᱦᱤᱱ ᱪᱮᱛᱟᱱ ᱨᱮ ᱛᱮᱦᱮᱧ ᱢᱟᱱ ᱥᱚᱢᱢᱟᱱ ᱨᱟᱹᱯᱩᱫ ᱞᱟᱹᱜᱤᱫ ᱠᱟᱹᱱᱩ ᱵᱟᱹᱵᱩ ᱠᱚ ᱥᱟᱵ ᱤᱫᱤ ᱞᱮᱫᱮ ᱛᱟᱦᱮᱸᱫ ᱵᱨᱤᱴᱤᱥ ᱯᱩᱞᱤᱥ᱾ ᱚᱱᱟ ᱠᱷᱟᱹᱛᱤᱨ ᱥᱤᱫᱩ ᱠᱟᱹᱱᱩ, ᱪᱟᱸᱫᱽ ᱵᱷᱳᱭᱨᱚᱵ, ᱯᱷᱩᱞᱳ ᱡᱷᱟᱱᱳ ᱱᱩᱠᱩ ᱠᱚ ᱨᱚᱲ ᱠᱮᱜᱼᱟ ᱡᱮ ᱵᱟᱵᱟ ᱦᱚᱲ ᱥᱮ ᱵᱟᱝ ᱠᱚᱲᱟ ᱦᱚᱲ ᱡᱤᱣᱤᱫ ᱛᱟᱦᱮᱱ ᱛᱮ ᱡᱩᱫᱤ ᱟᱭᱳ ᱦᱚᱲ ᱠᱚ ᱮᱴᱟᱜ ᱡᱟᱹᱛᱤ ᱯᱟᱹᱨᱤᱥᱟᱱ ᱯᱩᱞᱤᱥ ᱠᱚ ᱥᱟᱵ ᱤᱫᱤ ᱠᱚᱣᱟ, ᱮᱱᱠᱷᱟᱱ ᱟᱵᱚᱣᱟᱜ ᱡᱤᱣᱤᱫ ᱛᱟᱦᱮᱱ ᱫᱚ ᱵᱟᱭ ᱞᱟᱹᱠᱛᱤᱜ ᱠᱟᱱᱟ᱾ ᱵᱚᱞᱮ ᱦᱟᱱᱟ ᱯᱟᱨᱚᱢ ᱱᱚᱣᱟ ᱯᱟᱨᱚᱢ ᱵᱚ ᱛᱟᱯᱟᱢᱟ, ᱭᱟ ᱛᱚ ᱟᱠᱚ ᱠᱚ ᱛᱟᱦᱮᱱᱟ, ᱵᱟᱠᱷᱟᱱ ᱟᱵᱚ ᱵᱚ ᱛᱟᱦᱮᱱᱟ᱾ ᱚᱱᱟᱛᱮ ᱵᱷᱚᱜᱽᱱᱟᱰᱤ ᱠᱷᱚᱱ ᱠᱤᱱ ᱦᱩᱞ ᱞᱮᱜᱼᱟ ᱠᱳᱞᱠᱟᱛᱟ, ᱵᱨᱤᱴᱤᱥᱟᱜ ᱦᱮᱰᱠᱩᱣᱟᱴᱟᱨ᱾ ᱩᱱ ᱚᱠᱛᱚ ᱟᱵᱚᱨᱮᱱ ᱟᱹᱫᱤᱢ ᱠᱚ 30,000 ᱦᱚᱲ ᱠᱚ ᱵᱚᱸᱜᱟ ᱞᱮᱱᱟ ᱚᱱᱟ ᱞᱟᱹᱲᱦᱟᱹᱭ ᱨᱮ᱾ ᱟᱨ ᱚᱱᱟ ᱯᱚᱨᱮ ᱵᱨᱤᱴᱤᱥ ᱥᱚᱨᱠᱟᱨ ᱦᱩᱞᱮ ᱡᱟᱹᱨᱤ ᱠᱮᱜᱼᱟ, ᱢᱟᱨᱥᱟᱞᱮ ᱡᱟᱹᱨᱤ ᱠᱮᱜᱼᱟ ᱡᱮ ᱡᱟᱦᱟᱸ ᱨᱮᱜᱮ ᱥᱟᱱᱛᱟᱲ ᱟᱹᱫᱤᱢ ᱠᱚ ᱟᱹᱛᱩ ᱠᱚᱨᱮ ᱯᱮ ᱧᱟᱢ ᱠᱚᱣᱟ, ᱚᱱᱟ ᱨᱮᱜᱮ ᱴᱷᱩ ᱜᱚᱡ ᱠᱚᱯᱮ᱾ ᱚᱱᱟ ᱢᱮᱱᱛᱮ ᱟᱵᱚᱭᱤᱡ ᱟᱹᱜᱤᱞ ᱦᱟᱲᱟᱢ ᱦᱟᱯᱲᱟᱢ ᱡᱤᱣᱤ ᱡᱟᱹᱛᱤ ᱵᱟᱧᱪᱟᱣ ᱞᱟᱹᱜᱤᱫ ᱢᱟ ᱵᱤᱨ ᱵᱩᱨᱩ ᱠᱚ ᱵᱚᱞᱚᱭᱮᱱᱟ᱾ ᱚᱱᱟ ᱯᱚᱨᱮ ᱛᱮᱦᱮᱧ ᱫᱷᱟᱹᱨᱤᱡ ᱡᱟᱦᱟᱸ ᱱᱟᱜᱟᱢ ᱵᱚ ᱢᱟᱱᱟᱣ ᱵᱟᱛᱟᱣ ᱟᱹᱜᱩᱭᱮᱜᱼᱟ, ᱛᱮᱦᱮᱧ ᱟᱵᱚ ᱡᱟᱦᱟᱸ ᱦᱤᱡᱩᱜ ᱠᱟᱱ ᱯᱤᱲᱦᱤ ᱜᱤᱫᱽᱨᱟᱹ ᱯᱤᱫᱽᱨᱟᱹ ᱵᱚ ᱞᱟᱹᱭ ᱥᱟᱰᱮᱭᱟᱠᱚᱣᱟ ᱥᱤᱫᱩ ᱠᱟᱹᱱᱦᱩ, ᱪᱟᱸᱫᱽ ᱵᱷᱳᱭᱨᱚᱵ, ᱯᱷᱩᱞᱳ ᱡᱷᱟᱱᱳ ᱚᱠᱟ ᱞᱮᱠᱟ ᱠᱚ ᱞᱟᱹᱲᱦᱟᱹᱭ ᱞᱮᱱᱟ, ᱪᱮᱫ ᱠᱷᱟᱹᱛᱤᱨ ᱠᱚ ᱞᱟᱹᱲᱦᱟᱹᱭ ᱞᱮᱱᱟ᱾ ᱟᱨ ᱛᱮᱦᱮᱧ ᱱᱩᱠᱤᱱ ᱜᱚᱴᱟ ᱫᱤᱥᱚᱢ ᱵᱚ ᱨᱚᱯᱟ ᱠᱮᱫ ᱠᱤᱱᱟ ᱟᱨ ᱟᱵᱚ ᱟᱹᱫᱤᱢ ᱢᱮᱱᱛᱮ ᱵᱚ ᱨᱚᱦᱚᱭᱮᱱᱟ᱾ ᱟᱨ ᱟᱹᱠᱤᱱᱟᱜ ᱩᱢᱩᱞ ᱨᱮᱜᱮ ᱛᱮᱦᱮᱧ ᱟᱵᱚᱣᱟᱜ ᱩᱯᱨᱩᱢ ᱡᱮ ᱥᱤᱫᱩ ᱠᱟᱹᱱᱦᱩ ᱪᱟᱸᱫᱽ ᱵᱷᱳᱭᱨᱚᱵ ᱫᱚ ᱥᱟᱱᱛᱟᱲ ᱟᱹᱫᱤᱢᱤᱡ ᱦᱚᱲ ᱠᱟᱱᱟ ᱠᱚ ᱟᱨ ᱱᱩᱠᱩ ᱦᱚᱸ ᱵᱷᱟᱨᱚᱛ ᱫᱤᱥᱚᱢ ᱨᱚᱯᱟ ᱞᱟᱹᱜᱤᱫ ᱠᱚ ᱛᱟᱯᱟᱢ ᱞᱮᱱᱟ᱾ ᱛᱚᱵᱮ ᱡᱟᱦᱟᱸᱭ ᱱᱚᱣᱟ ᱫᱤᱥᱚᱢ ᱨᱮᱱᱟᱜ ᱥᱚᱝᱵᱤᱫᱷᱟᱱᱮ ᱚᱞ ᱞᱮᱜᱼᱟ, ᱵᱟᱵᱟ ᱥᱟᱦᱮᱵᱽ ᱵᱷᱤᱢᱨᱟᱣ ᱟᱢᱵᱮᱫᱠᱚᱨ, ᱩᱱᱤ ᱞᱟᱹᱭ ᱦᱚᱪᱚ ᱞᱮᱜᱼᱟᱭ, ᱡᱟᱦᱟᱸᱭᱟᱜ ᱱᱟᱜᱟᱢ ᱵᱟᱹᱱᱩᱜᱼᱟ, ᱡᱟᱦᱟᱸᱭᱟᱜ ᱤᱛᱤᱦᱟᱥ ᱵᱟᱹᱱᱩᱜᱼᱟ, ᱩᱱᱤ ᱫᱚ ᱤᱛᱤᱦᱟᱥ ᱵᱟᱭ ᱵᱮᱱᱟᱣ ᱫᱟᱲᱮᱭᱟᱜᱼᱟ ᱟᱜᱟᱢ ᱨᱮ᱾ ᱟᱨ ᱚᱱᱟ ᱠᱷᱟᱹᱛᱤᱨ ᱛᱮ ᱩᱱᱤ ᱡᱟᱹᱛᱤ ᱯᱟᱹᱨᱤᱥ, ᱩᱱᱤ ᱥᱟᱶᱛᱟ ᱫᱚᱭ ᱟᱫᱚᱜᱼᱟ᱾ ᱚᱱᱟ ᱠᱷᱟᱹᱛᱤᱨ ᱛᱮ ᱟᱵᱚ ᱜᱤᱫᱽᱨᱟᱹ ᱯᱤᱫᱽᱨᱟᱹ ᱦᱤᱡᱩᱜ ᱠᱟᱱ ᱯᱤᱲᱦᱤ ᱥᱟᱱᱟᱢ ᱱᱚᱝᱠᱟ ᱜᱮᱵᱚ ᱢᱟᱱᱟᱣ ᱵᱟᱛᱟᱣ ᱟᱹᱜᱩᱭ ᱢᱟ᱾ ᱟᱵᱚᱭᱤᱡ ᱵᱤᱨ ᱥᱤᱫᱩ ᱠᱟᱹᱱᱦᱩ ᱪᱟᱸᱫᱽ ᱵᱷᱳᱭᱨᱚᱵ ᱦᱟᱢᱮᱥᱟ ᱡᱟᱭ ᱫᱤᱱ ᱠᱚ ᱛᱟᱦᱮᱱ ᱢᱟ ᱟᱵᱚ ᱛᱟᱞᱟᱨᱮ᱾ ᱱᱤᱭᱟᱹ ᱠᱚ ᱢᱮᱱ ᱠᱟᱛᱮᱫ ᱜᱮ ᱟᱹᱞᱤᱧ ᱟᱹᱞᱤᱧᱟᱜ ᱠᱟᱛᱷᱟ ᱞᱤᱧ ᱢᱩᱪᱟᱹᱫᱮᱜᱼᱟ᱾ ᱥᱟᱱᱟᱢ ᱠᱚ